ᱡᱚᱦᱟᱨ ᱜᱮ ᱡᱚᱛᱚ ᱠᱚ, ᱟᱨ ᱢᱤᱫᱴᱟᱝ ᱵᱞᱚᱜ ᱨᱮ ᱟᱯᱮ ᱡᱚᱛᱚ ᱦᱚᱲᱟᱜ ᱥᱟᱹᱜᱩᱱ ᱫᱟᱨᱟᱢ᱾ ᱛᱚ ᱯᱤᱪᱷᱞᱮ ᱢᱤᱫ ᱦᱟᱴ ᱠᱷᱚᱱ ᱤᱧ ᱠᱟᱹᱡ ᱨᱩᱣᱟᱹ ᱢᱟᱫᱟ ᱧᱚᱜᱚᱜ ᱠᱟᱹᱱᱟᱹᱧ, ᱟᱨ ᱱᱤᱛᱚᱝ ᱦᱚᱸ ᱟᱲᱟᱝ ᱯᱟᱞᱮ ᱟᱸᱡᱚᱢᱮᱫ ᱜᱮᱭᱟ ᱯᱮ, ᱱᱤᱛᱚᱝ ᱦᱚᱸ ᱢᱟᱫᱟ ᱢᱟᱫᱟ ᱵᱩᱡᱷᱟᱹᱣᱮᱫ ᱜᱤᱭᱟᱹᱧ᱾ ᱛᱚ ᱢᱟᱲᱟᱝ ᱫᱚ ᱟᱹᱰᱤ ᱥᱚᱠᱛᱚ ᱠᱷᱩᱜ ᱦᱚᱸ ᱠᱷᱩᱜ ᱮᱱᱟᱹᱧ, ᱛᱚ ᱱᱤᱛᱚᱝ ᱠᱟᱹᱡ ᱴᱷᱤᱠ ᱧᱚᱜ ᱟᱠᱟᱱᱟᱹᱧ᱾ ᱛᱚ ᱩᱱᱟᱹᱜ ᱵᱮᱥ ᱛᱮ ᱩᱱ ᱡᱚᱦᱚᱜ ᱵᱟᱹᱧ ᱡᱚᱢ ᱞᱟᱜᱼᱟ ᱛᱟᱦᱮᱸᱫ, ᱟᱨ ᱱᱤᱛᱚᱝ ᱥᱮ ᱟᱹᱰᱤ ᱰᱷᱮᱨ ᱦᱟᱱᱟ ᱱᱟᱣᱟ ᱠᱚ ᱡᱚᱢ ᱥᱟᱱᱟᱧ ᱠᱟᱱᱟ᱾ ᱛᱚ ᱤᱧ ᱞᱟᱹᱜᱤᱫ ᱤᱥᱤᱱ ᱟᱠᱟᱫ ᱟᱹᱧ ᱥᱮᱛᱟᱜ ᱨᱮᱭᱟᱜ ᱱᱟᱥᱛᱟ, ᱟᱨ ᱪᱮᱫ ᱤᱥᱤᱱ ᱟᱠᱟᱫ ᱟᱹᱧ ᱚᱱᱟ ᱟᱯᱮ ᱜᱮ ᱫᱮᱠᱷᱟᱣ ᱟᱯᱮ ᱠᱟᱹᱱᱟᱹᱧ, ᱦᱮᱸ ᱪᱮ᱾ ᱟᱨ ᱯᱞᱤᱡᱽ ᱟᱞᱚ ᱡᱟᱡᱤᱧ ᱯᱮ ᱠᱤ ᱩᱱᱟᱹᱜ ᱰᱷᱮᱨ ᱪᱮᱫ ᱞᱟᱹᱜᱤᱫ ᱡᱚᱢᱮᱜᱼᱟ, ᱵᱷᱩᱠᱤ ᱦᱩᱸ ᱢᱮ ᱮᱠ ᱦᱟᱯᱛᱮ ᱥᱮ᱾ ᱱᱚᱜᱼᱚᱭ ᱤᱧᱟᱹᱜ ᱵᱨᱮᱠᱯᱷᱟᱥᱴ, ᱟᱨ ᱤᱧᱟᱹᱜ ᱵᱨᱮᱠᱯᱷᱟᱥᱴ ᱨᱮ ᱦᱮᱱᱟᱜᱼᱟ ᱤᱭᱟᱹ, ᱚᱱᱟ ᱦᱚᱸ ᱫᱮᱠᱷᱟᱣ ᱟᱯᱮ ᱠᱟᱹᱱᱟᱹᱧ, ᱛᱤᱱ ᱴᱷᱩ, ᱢᱤᱫᱴᱟᱝ ᱨᱮ ᱯᱮᱭᱟ ᱵᱨᱮᱰ ᱦᱮᱱᱟᱜᱼᱟ, ᱴᱷᱤᱠ ᱜᱮᱭᱟ᱾ ᱟᱨ ᱱᱚᱣᱟ ᱫᱚ ᱵᱨᱟᱣᱩᱱ ᱵᱨᱮᱰ ᱠᱟᱱᱟ, ᱴᱷᱤᱠ ᱜᱮᱭᱟ, ᱟᱴᱟ ᱣᱟᱞᱟ ᱵᱨᱮᱰ ᱜᱮ ᱡᱚᱢᱟᱹᱧ, ᱢᱟᱱᱮ ᱯᱩᱸᱰᱟᱜ ᱫᱚ ᱵᱟᱝᱟ᱾ ᱛᱚ ᱤᱧ ᱛᱤᱱ ᱴᱷᱩ ᱥᱮᱱᱰᱣᱤᱪ, ᱵᱟᱝᱟ, ᱛᱤᱱ ᱴᱷᱩ ᱫᱚ ᱵᱟᱝ, ᱫᱩ ᱴᱷᱩ ᱥᱮᱱᱰᱣᱤᱪ ᱵᱮᱱᱟᱣ ᱠᱟᱹᱧ, ᱛᱤᱱ ᱛᱤᱱ ᱵᱨᱮᱰ ᱨᱮᱭᱟᱜ᱾ ᱟᱨ ᱚᱱᱟᱨᱮ ᱯᱷᱤᱞᱤᱝ ᱫᱚ ᱦᱮᱱᱟᱜᱼᱟ ᱟᱞᱩ ᱟᱨ ᱯᱟᱱᱤᱨ ᱨᱮᱭᱟᱜ᱾ ᱨᱮᱥᱤᱯᱤ ᱡᱟᱦᱟᱸ ᱛᱤᱥ ᱱᱟᱜ ᱞᱟᱹᱭ ᱟᱵᱤᱱ᱾ ᱟᱨ ᱥᱟᱛ ᱨᱮ ᱢᱤᱫᱴᱟᱝ ᱟᱱᱰᱟ ᱵᱷᱩᱨᱡᱤ ᱡᱚᱢ ᱥᱟᱱᱟᱧ ᱠᱟᱱᱟ ᱛᱟᱦᱮᱸ, ᱚᱱᱟ ᱪᱤᱠᱟᱹ ᱡᱚᱢ᱾ ᱟᱨ ᱦᱳᱭ, ᱠᱟᱹᱡ ᱫᱷᱟᱨᱟ ᱪᱟᱭ ᱦᱚᱸ ᱦᱮᱱᱟᱜᱼᱟ, ᱮᱠᱫᱚᱢ ᱠᱟᱹᱡ ᱫᱷᱟᱨᱟ, ᱧᱮᱞ ᱯᱮ, ᱮᱠᱫᱚᱢ ᱠᱟᱹᱡ ᱫᱷᱟᱨᱟ ᱪᱟᱭ ᱦᱮᱱᱟᱜᱼᱟ᱾ ᱛᱚ ᱟᱯᱮ ᱢᱮᱱᱟ ᱯᱮ ᱯᱟᱞᱮᱫ ᱠᱤ ᱫᱤᱫᱤ ᱥᱚᱥ ᱪᱮᱫ ᱞᱟᱹᱜᱤᱫ ᱵᱟᱢ ᱡᱚᱢᱮᱫ? ᱤᱧ ᱥᱚᱥ ᱩᱱᱟᱹᱜ ᱰᱷᱮᱨ ᱵᱟᱹᱧ ᱠᱩᱥᱤᱭᱟᱜᱼᱟ, ᱢᱚᱛᱞᱚᱵ ᱡᱟᱦᱟᱸ ᱚᱱᱟᱨᱮ ᱞᱟᱜᱟᱣᱮᱱᱟ ᱞᱟᱜᱟᱣᱮᱱᱟ, ᱟᱞᱟᱜᱽ ᱛᱮ ᱥᱚᱥ ᱫᱚ ᱟᱹᱰᱤ ᱠᱚᱢ ᱜᱮ ᱡᱚᱢᱟᱹᱧ, ᱦᱮᱸ ᱪᱮ᱾ ᱛᱚ ᱚᱱᱟ ᱞᱟᱹᱜᱤᱫ ᱥᱚᱥ ᱵᱟᱹᱧ ᱡᱚᱢᱟ᱾ ᱦᱟᱭ, ᱛᱚ ᱱᱚᱣᱟ ᱫᱚ ᱠᱟᱱᱟ ᱫᱚᱥᱟᱨ ᱫᱤᱱ, ᱟᱨ ᱛᱮᱦᱮᱧ, ᱛᱮᱦᱮᱧ ᱫᱚ ᱵᱟᱝ, ᱦᱚᱞᱟ ᱨᱮᱜᱮ ᱢᱟᱢᱤ ᱦᱮᱡ ᱮᱱᱟᱭ᱾ ᱟᱨ ᱪᱮᱫ ᱞᱟᱹᱜᱤᱫ ᱦᱮᱡ ᱮᱱᱟᱭ ᱞᱟᱹᱭ ᱟᱯᱮ ᱠᱟᱹᱱᱟᱹᱧ᱾ ᱢᱟᱢᱤ ᱦᱮᱡ ᱮᱱᱟᱭ ᱦᱚᱞᱟ ᱜᱮ, ᱟᱨ ᱵᱟᱰᱟᱭ ᱯᱮ ᱪᱮᱫ ᱞᱟᱹᱜᱤᱫ ᱦᱮᱡ ᱮᱱᱟᱭ? ᱪᱤᱠᱟᱹᱛᱮ ᱠᱤ ᱞᱟᱲᱠᱮ ᱣᱟᱞᱮ ᱫᱮᱠᱷᱱᱮ ᱟ ᱨᱮᱦᱮ ᱛᱷᱮ, ᱢᱚᱛᱞᱚᱵ, ᱟᱨᱮ, ᱟᱞᱮ ᱚᱲᱟᱜ ᱫᱚ ᱵᱟᱝ ᱜᱮ, ᱢᱚᱛᱞᱚᱵ ᱯᱟᱲᱚᱥ ᱨᱮᱜᱮ ᱦᱤᱡᱩᱜ ᱠᱟᱱᱟ ᱠᱚ ᱛᱟᱦᱮᱸᱫ, ᱚᱱᱟ ᱞᱟᱹᱜᱤᱫ ᱦᱮᱡ ᱮᱱᱟᱭ ᱡᱚᱞᱫᱤ ᱥᱮ᱾ ᱵᱟᱛᱟᱣ, ᱤᱧ ᱫᱚ ᱤᱱᱟᱹ ᱵᱟᱹᱧ ᱴᱷᱤᱠᱟᱹ ᱫᱟᱲᱮᱭᱟᱜ ᱠᱟᱱᱟ, ᱞᱟᱲᱠᱟ ᱣᱟᱞᱟ ᱠᱚ ᱤᱱᱛᱮᱡᱟᱨ ᱱᱟᱦᱤ ᱠᱟᱨᱟ ᱥᱟᱠᱛᱮ ᱠᱭᱟ? ᱟᱨ ᱯᱟᱛᱟ ᱦᱟᱭ, ᱞᱟᱜᱽᱛᱟ ᱦᱟᱭ ᱥᱟᱫᱤ ᱵᱷᱤ ᱛᱟᱭ ᱦᱳ ᱜᱟᱭᱟ, ᱚᱱᱟ ᱪᱤᱠᱟᱹ ᱡᱮ ᱵᱮᱥ ᱛᱤᱱ ᱴᱷᱩ ᱥᱟᱹᱲᱤ ᱦᱚᱸ ᱠᱤᱨᱤᱧ ᱟᱹᱜᱩ ᱠᱮᱜᱼᱟᱭ ᱦᱚᱞᱟ ᱜᱮ᱾ ᱴᱨᱟᱵᱷᱮᱞ ᱠᱟᱛᱮ ᱦᱮᱡ ᱮᱱᱟᱭ, ᱦᱮᱸ ᱪᱮ, ᱟᱨᱦᱚᱸ ᱚᱸᱰᱮ ᱯᱮᱲᱟ ᱠᱚ ᱦᱮᱡ ᱮᱱᱟ ᱚᱸᱰᱮ, ᱤᱥᱠᱮ ᱵᱟᱫ ᱯᱷᱤᱨ ᱟᱨ ᱢᱟᱨᱠᱮᱴᱤᱝ ᱪᱟᱞᱟᱣ ᱮᱱᱟ ᱠᱚ, ᱛᱤᱱ ᱴᱷᱩ ᱥᱟᱹᱲᱤ ᱠᱤᱨᱤᱧ ᱟᱹᱜᱩ ᱠᱮᱜᱼᱟᱭ᱾ ᱟᱨ ᱥᱟᱹᱲᱤ ᱫᱚ ᱠᱟ ᱠᱮ ᱯᱟᱛᱟ ᱱᱟᱦᱤ, ᱵᱞᱟᱣᱩᱡᱽ ᱯᱤᱥ ᱜᱮ ᱱᱚᱰᱮ ᱦᱮᱱᱟᱜᱼᱟ, ᱟᱨ ᱱᱤᱛᱚᱝ ᱴᱮᱞᱟᱨ ᱴᱷᱮᱱ ᱤᱫᱤ ᱞᱟᱹᱜᱤᱫ ᱮ ᱵᱞᱟᱣᱩᱡᱽ ᱯᱤᱥ᱾ ᱟᱨᱮ ᱣᱟᱦ᱾ ᱣᱟᱦ, ᱠᱭᱟ ᱵᱟᱛ ᱦᱟᱭ᱾ ᱠᱚᱱ ᱥᱟ ᱫᱩᱠᱟᱱ ᱦᱟᱭ, ᱵᱟᱛᱟ ᱫᱳ᱾ ᱚᱞ ᱥᱟᱹᱛ ᱠᱟᱜᱼᱟ ᱠᱚ, ᱯᱤᱠᱚ ᱠᱟᱜᱼᱟ ᱠᱚ᱾ ᱟᱨ ᱮᱞᱟ ᱩᱫᱷᱟᱨᱤ ᱛᱮ ᱞᱟᱭᱤ᱾ ᱟᱪᱪᱷᱟ, ᱢᱟᱭᱟ, ᱤᱛᱱᱟ ᱵᱷᱤ ᱥᱟᱪ ᱱᱟᱦᱤ ᱵᱳᱞᱱᱟ ᱛᱷᱟ ᱢᱟᱭᱟ᱾ ᱫᱚᱱᱚ ᱢᱤᱞ ᱠᱮ 5000᱾ ᱦᱟᱸ? ᱤᱛᱱᱟ ᱵᱷᱤ ᱥᱟᱪ ᱱᱟᱦᱤ ᱵᱳᱞᱱᱟ ᱛᱷᱟ᱾ ᱟᱨ ᱚᱱᱟ ᱠᱟᱠᱤᱭᱟᱜ ᱜᱤᱯᱷᱴ ᱫᱮᱠᱷᱟ ᱢᱮ᱾ ᱠᱷᱟᱥ ᱫᱚ ᱵᱟᱭ ᱧᱮᱞᱚᱜ ᱟᱨ ᱚᱱᱟ ᱫᱚ ᱠᱟᱹᱠᱤ ᱜᱤᱯᱷᱴ ᱮᱢ ᱟᱠᱟᱫᱮᱭᱟᱭ᱾ ᱠᱷᱟᱥ ᱵᱟᱭ ᱥᱟᱞᱜᱤᱨᱟᱹ ᱨᱮ᱾ ᱦᱳᱭ, ᱢᱟᱢᱤ ᱛᱟᱹᱠᱤᱱᱟᱜ ᱥᱟᱞᱜᱤᱨᱟᱹ ᱛᱟᱦᱮᱸ ᱞᱮᱱᱟ ᱪᱮ? ᱵᱟᱯᱞᱟ ᱥᱟᱞᱜᱤᱨᱟᱹ, ᱚᱸᱰᱮ ᱜᱤᱯᱷᱴ ᱮᱢ ᱟᱠᱟᱫᱮᱭᱟᱭ ᱱᱚᱣᱟ ᱥᱟᱹᱲᱤ᱾ ᱟᱨ ᱚᱱᱟ, ᱱᱚᱣᱟ ᱠᱚᱫᱚ ᱡᱚᱛᱚ ᱤᱭᱟᱹ ᱯᱤᱥ ᱠᱟᱱᱟ᱾ ᱱᱚᱣᱟ ᱵᱞᱟᱣᱩᱡᱽ ᱯᱤᱥ ᱠᱟᱱᱟ, ᱠᱷᱟᱹᱞᱤ ᱥᱟᱹᱲᱤ ᱵᱟᱝ ᱠᱟᱱᱟ᱾ ᱠᱩᱥᱤᱜ ᱠᱟᱱᱟ? ᱠᱟᱹᱠᱤ ᱧᱮᱞᱮᱜᱼᱟᱭ ᱱᱟᱦᱟᱜ᱾ कैमरा के सामने बोलना पड़ेगा कि हाँ, मुझे अच्छा लग रहा है, चाहे बैक में बोलो कि नहीं, मुझे नहीं पसंद। ᱟᱪᱪᱷᱟ ᱜᱮᱭᱟ, ᱟᱪᱪᱷᱟ ᱜᱮ, ᱠᱩᱥᱤᱭᱟᱜ ᱠᱟᱱ ᱜᱤᱭᱟᱹᱧ᱾ ᱴᱷᱤᱠ ᱜᱮᱭᱟ ᱠᱟᱹᱠᱤ, ᱟᱸᱡᱚᱢᱮᱜ ᱟᱢ ᱥᱮ? ᱠᱩᱥᱤᱭᱟᱜ ᱠᱟᱱ ᱜᱮᱭᱟᱞᱮ, ᱦᱮᱸ ᱪᱮ? ᱟᱞᱮ ᱦᱟᱯᱮ ᱡᱮᱠᱮᱴ ᱠᱚ ᱥᱤᱞᱟᱹᱭ ᱜᱚᱫᱟ ᱱᱟᱦᱟᱜ ᱞᱮ, ᱟᱨ ᱞᱮ ᱦᱚᱨᱚᱜ ᱜᱚᱫᱟ ᱱᱟᱦᱟᱜ᱾ मम्मी जी, अपने बहू को धोखे में मत रखो, ऐसा नहीं करना चाहिए। ᱟᱨ ᱵᱟᱰᱟᱭ ᱯᱮ, 5 ᱫᱤᱱ ᱦᱩᱭᱱᱟ ᱟᱨ ᱱᱤᱛᱚᱝ ᱫᱷᱟᱹᱵᱤᱡ ᱞᱩᱠᱷᱤ ᱤᱧ ᱠᱮ ᱠᱚᱞ ᱦᱚᱸ ᱵᱟᱭ ᱠᱚᱞ ᱟᱠᱟᱫᱤᱧᱟ᱾ ᱦᱳᱭ, ᱤᱧ ᱦᱚᱸ ᱵᱟᱹᱧ ᱠᱚᱞ ᱟᱠᱟᱫᱮᱭᱟ, ᱵᱟᱴ ᱤᱧ ᱫᱚ ᱠᱟᱵᱷᱤ ᱵᱟᱹᱧ ᱠᱚᱞ ᱟᱠᱚᱣᱟ᱾ ᱤᱧ ᱫᱚ ᱧᱟᱢ ᱠᱟᱹᱱᱟᱹᱧ ᱠᱤ ᱟᱠᱚ ᱜᱮ ᱤᱧ ᱠᱮ ᱠᱚᱞ ᱟᱹᱧ ᱢᱟᱠᱚ, ᱞᱮᱠᱤᱱ ᱞᱩᱠᱷᱤ ᱵᱟᱭ ᱠᱚᱞ ᱟᱠᱟᱫᱤᱧᱟ, ᱯᱟᱛᱟ ᱱᱟᱦᱤ ᱪᱮᱫ ᱞᱟᱹᱜᱤᱫ᱾ ᱪᱚᱞᱚ, ᱟᱵᱚ ᱥᱮᱞᱯᱷ ᱨᱮᱥᱯᱮᱠᱴ ᱫᱟᱣ ᱯᱮ ᱞᱟᱜᱟᱣ ᱠᱟᱛᱮ ᱟᱡ ᱠᱮ ᱢᱮᱥᱮᱡᱽ ᱟᱭᱟᱵᱚᱱ, ᱦᱮᱸ ᱪᱮ, ᱟᱨ ᱧᱮᱞᱮ ᱪᱮᱫ ᱨᱤᱯᱞᱟᱭ ᱮᱢᱮᱜᱼᱟᱭ᱾ ᱟᱨ ᱱᱚᱜᱼᱚᱭ ᱛᱟᱨᱟ ᱵᱩᱫᱷᱵᱟᱨ ᱮ ᱯᱷᱳᱱ ᱟᱠᱟᱫᱤᱧᱟ, ᱟᱨ ᱛᱮᱦᱮᱧ ᱠᱟᱱᱟ ᱪᱮᱫ ᱵᱟᱨ ᱠᱟᱱᱟ ᱛᱮᱦᱮᱧ? ᱦᱮᱸ ᱨᱟᱢ, ᱪᱮᱫ ᱵᱟᱨ? ᱛᱮᱦᱮᱧ ᱥᱳᱢᱵᱟᱨ ᱠᱟᱱᱟ᱾ 5 ᱫᱤᱱ, 6 ᱫᱤᱱ ᱦᱩᱭᱩᱜ ᱠᱟᱱᱟ ᱟᱨ ᱵᱟᱭ ᱯᱷᱳᱱ ᱟᱠᱟᱫᱤᱧᱟ᱾ ᱪᱚᱞᱚ, ᱤᱧ ᱢᱮᱥᱮᱡᱽ ᱟᱭ ᱠᱟᱹᱱᱟᱹᱧ ᱟᱨ ᱪᱮᱫ ᱨᱤᱯᱞᱟᱭ ᱮ ᱱᱟᱦᱟᱜ ᱧᱮᱞᱟᱵᱚᱱ᱾ ᱫᱮᱠᱷᱚ, ᱢᱮᱥᱮᱡᱽ ᱵᱷᱮᱡᱟ ᱟᱹᱫᱤᱧ ᱟᱨ ᱧᱮᱞᱮᱫᱼᱟ ᱛᱤᱨᱮ ᱟᱡ ᱨᱤᱯᱞᱟᱭ ᱮᱫᱼᱟ ᱱᱟᱦᱟᱜ᱾ ᱦᱮᱸ ᱪᱮ, ᱣᱮᱥᱮ ᱚᱯᱷᱤᱥ ᱨᱮ ᱦᱮᱱᱟᱭᱟ, ᱞᱮᱠᱤᱱ ᱚᱯᱷᱤᱥ ᱠᱷᱚᱱ ᱱᱟᱦᱟᱜ ᱨᱤᱯᱞᱟᱭ ᱜᱮᱭᱟᱭ᱾ ᱧᱮᱞᱟᱵᱚᱱ ᱛᱤᱱᱟᱹᱜ ᱴᱟᱭᱤᱢ ᱨᱮ ᱨᱤᱯᱞᱟᱭ ᱮᱫᱼᱟᱭ᱾ ᱣᱮᱥᱮ ᱫᱚ ᱤᱱᱟᱹᱜ ᱫᱤᱱ, ᱢᱚᱛᱞᱚᱵ ᱫᱤᱱ ᱜᱮ ᱨᱚᱲ ᱟᱹᱞᱤᱧ, ᱨᱚᱲ ᱫᱚ ᱢᱮᱥᱮᱡᱽ ᱛᱮ ᱭᱟ ᱠᱚᱞ ᱛᱮ, ᱵᱟᱴ ᱤᱱᱟᱹᱜ ᱫᱤᱱ ᱪᱮᱫ ᱞᱟᱹᱜᱤᱫ ᱞᱟᱜᱟᱣᱮᱱᱟ ᱯᱟᱛᱟ ᱱᱟᱦᱤ᱾ ᱦᱳᱭ, ᱤᱧ 5 ᱫᱤᱱ ᱯᱮᱦᱞᱮ ᱮᱠᱴᱩ ᱥᱟᱨᱯᱨᱟᱭᱤᱡᱽ ᱮᱢᱟᱫᱤᱧ ᱛᱟᱦᱮᱸᱫ᱾ ᱛᱚ ᱯᱟᱛᱟ ᱱᱟᱦᱤ ᱚᱱᱟ ᱥᱟᱨᱯᱨᱟᱭᱤᱡᱽ ᱟᱡ ᱞᱟᱹᱜᱤᱫ ᱥᱟᱨᱯᱨᱟᱭᱤᱡᱽ ᱛᱟᱦᱮᱸ ᱞᱮᱱᱟ ᱪᱮ ᱥᱚᱠ ᱛᱟᱦᱮᱸ ᱞᱮᱱᱟ, ᱚᱱᱟ ᱥᱚᱠ ᱠᱷᱟᱹᱛᱤᱨ ᱛᱮᱜᱮ ᱥᱟᱭᱟᱫ 5 ᱫᱤᱱ ᱛᱟᱠ ᱟᱹᱣᱨᱤ ᱢᱮᱥᱮᱡᱽ ᱠᱚᱞᱟᱭ᱾ ᱛᱚ ᱢᱮᱰᱟᱢ ᱨᱤᱯᱞᱟᱭ ᱠᱮᱜᱼᱟᱭ, ᱚᱱᱟ ᱦᱚᱸ 2 ᱜᱷᱚᱱᱴᱟ ᱵᱟᱫ᱾ ᱢᱤᱛᱟᱹᱧ ᱠᱟᱱᱟᱭ, "ᱪᱮᱫ ᱞᱮᱠᱟᱨᱮ ᱵᱟᱹᱧ ᱠᱚᱞ ᱟᱠᱟᱫ? ᱧᱮᱞ ᱢᱮ, ᱤᱧ ᱢᱟ ᱯᱷᱳᱱ ᱟᱠᱟᱫ ᱜᱤᱭᱟᱹᱧ ᱛᱟᱦᱮᱸᱫ, ᱵᱟᱴ ᱟᱢ ᱜᱮ ᱵᱤᱡᱤ ᱛᱟᱦᱮᱸ ᱞᱮᱱᱟ᱾" ᱥᱠᱨᱤᱱᱥᱚᱴ ᱠᱚ ᱵᱷᱮᱡᱟ ᱟᱠᱟᱫᱤᱧᱟᱭ, ᱞᱟᱹᱭ ᱯᱮ᱾ ᱟᱨᱮ, ᱤᱛᱱᱟ ᱵᱷᱤ ᱥᱟᱪ ᱱᱟᱦᱤ ᱵᱟᱛᱟᱱᱟ ᱛᱷᱟ᱾ ᱤᱧᱟᱹᱜ ᱨᱤᱯᱞᱟᱭ᱾ ᱫᱩᱞᱟᱹᱲ ᱛᱮ ᱨᱤᱯᱞᱟᱭ ᱞᱟᱹᱜᱤᱫ ᱫᱚ 1.5-2 ᱜᱷᱚᱱᱴᱟ ᱞᱟᱜᱟᱣ ᱠᱮᱜᱼᱟᱭ, ᱞᱮᱠᱤᱱ ᱮᱜᱮᱨ ᱨᱤᱯᱞᱟᱭ ᱞᱟᱹᱜᱤᱫ ᱫᱚ ᱧᱮᱞ ᱯᱮ, 10 ᱢᱤᱱᱤᱴ ᱦᱚᱸ ᱵᱟᱭ ᱞᱟᱜᱟᱣ ᱞᱮᱜᱼᱟ᱾ ᱛᱚ ᱫᱤᱱ ᱢᱩᱪᱟᱹᱫ ᱨᱮ ᱤᱧ ᱪᱟᱞᱟᱣ ᱮᱱᱟᱹᱧ ᱵᱟᱵᱟ ᱥᱟᱶ ᱟᱨᱢᱤ ᱠᱮᱱᱴᱤᱱ, ᱚᱸᱰᱮ ᱜᱨᱚᱥᱟᱨᱤ ᱠᱚ ᱥᱚᱯᱤᱝ ᱵᱟᱲᱟ ᱟᱹᱜᱩ ᱠᱮᱜᱼᱟ ᱞᱤᱧ᱾ ᱟᱨ ᱵᱟᱥ ᱱᱚᱝᱠᱟ ᱜᱮ ᱛᱟᱦᱮᱱᱟ ᱤᱧᱟᱹᱜ ᱫᱤᱱ᱾ ᱛᱚ ᱱᱚᱝᱠᱟᱱᱟᱜ ᱟᱨᱦᱚᱸ ᱵᱳᱨᱤᱝ ᱵᱞᱚᱜ ᱧᱮᱞ ᱞᱟᱹᱜᱤᱫ ᱟᱯᱮ ᱤᱧᱟᱹᱜ ᱪᱮᱱᱮᱞ ᱥᱟᱵᱥᱠᱨᱟᱭᱤᱵ ᱫᱟᱲᱮᱭᱟᱜᱼᱟ ᱯᱮ, ᱟᱨ ᱡᱩᱫᱤ ᱱᱚᱣᱟ ᱵᱷᱤᱰᱤᱭᱳ ᱠᱩᱥᱤᱭᱟᱠᱟᱜ ᱯᱮ ᱮᱱᱠᱷᱟᱱ ᱚᱱᱟ ᱦᱚᱸ ᱞᱟᱭᱤᱠ ᱛᱟᱨᱟ ᱠᱟᱜ ᱯᱮ᱾ ᱢᱟ ᱛᱚᱵᱮ ᱞᱚᱜᱚᱱ ᱜᱮᱵᱚᱱ ᱧᱟᱯᱟᱢᱟ ᱱᱟᱦᱟᱜ ᱱᱮᱠᱥᱴ ᱵᱞᱚᱜ ᱨᱮ᱾ ᱡᱚᱦᱟᱨ ᱜᱮ᱾